ᱮ, ᱨᱚᱥᱢᱤ, ᱨᱚᱥᱢᱤ᱾ ᱪᱮᱫ? ᱱᱟᱥᱮᱱᱟᱜ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟ? ᱞᱟᱹᱭ ᱢᱮ᱾ ᱠᱟᱛᱷᱟ ᱫᱚ ᱦᱩᱭᱩᱜ ᱠᱟᱱᱟ, ᱟᱫᱚ ᱟᱹᱰᱤ ᱫᱤᱱ ᱠᱷᱚᱱ ᱢᱤᱫᱴᱮᱱ ᱠᱟᱛᱷᱟ ᱞᱟᱹᱭ ᱥᱟᱱᱟᱧ ᱠᱟᱱ ᱛᱟᱦᱮᱸᱫ, ᱥᱩᱡᱳᱜᱽ ᱵᱟᱹᱧ ᱧᱟᱢᱮᱫ ᱛᱟᱦᱮᱸᱫ᱾ ᱚᱠᱟ ᱥᱮᱱᱮᱢ ᱥᱮᱱ ᱞᱮᱱᱛᱮ? ᱦᱳᱥᱴᱮᱞ ᱥᱮᱱ ᱤᱧ ᱪᱟᱞᱟᱣ ᱞᱮᱱᱟ᱾ ᱚᱱᱟ ᱛᱮᱜᱮ ᱛᱚ ᱵᱟᱹᱧ ᱧᱟᱢᱮᱫ ᱢᱮᱭᱟ᱾ ᱚᱲᱟᱜ ᱨᱮ ᱵᱟᱨ ᱯᱮ ᱫᱷᱟᱣ ᱤᱧ ᱪᱟᱞᱟᱣᱮᱱᱟ, ᱞᱟᱹᱭᱮᱫ ᱟᱠᱚ ᱦᱳᱥᱴᱮᱞ ᱠᱷᱚᱱ ᱵᱟᱭ ᱨᱩᱣᱟᱹᱲ ᱟᱠᱟᱱᱟ᱾ ᱚ᱾ ᱟᱫᱚ ᱛᱮᱦᱮᱧ ᱤᱧ ᱧᱟᱢ ᱠᱮᱫ ᱢᱮᱭᱟ, ᱟᱨ ᱛᱤᱥᱮᱢ ᱨᱩᱣᱟᱹᱲᱟ? ᱨᱩᱣᱟᱹᱲᱟᱹᱧ ᱦᱟᱸᱜ 5-6 ᱫᱤᱱ ᱯᱚᱨᱮ᱾ ᱦᱚᱸ, ᱛᱚᱵᱮ ᱫᱚ ᱛᱮᱦᱮᱧ ᱜᱤᱧ ᱞᱟᱹᱭ ᱩᱛᱟᱹᱨᱟᱢᱟ, ᱟᱨ ᱤᱱᱟᱹ ᱠᱷᱟᱱ ᱫᱚ ᱟᱢ ᱪᱟᱞᱟᱜ ᱢᱟᱲᱟᱝ ᱨᱮ ᱤᱧ ᱡᱚᱛᱚᱱᱟᱜ ᱠᱟᱛᱷᱟᱢ ᱞᱟᱹᱭᱟᱹᱧᱟ᱾ ᱪᱮᱫ ᱟᱢᱟᱜ ᱠᱟᱛᱷᱟ? ᱢᱚᱱᱮ ᱠᱟᱛᱷᱟ ᱠᱚ, ᱤᱧᱟᱹᱜ ᱢᱚᱱᱮ ᱠᱟᱛᱷᱟᱧ ᱞᱟᱹᱭᱟᱢ ᱞᱟᱹᱜᱤᱫᱼᱟ᱾ ᱢᱚᱱᱮ ᱠᱟᱛᱷᱟ ᱫᱚ ᱦᱩᱭᱩᱜ ᱠᱟᱱᱟ, ᱟᱹᱰᱤ ᱫᱤᱱ ᱠᱷᱚᱡ ᱜᱮ ᱜᱤᱫᱽᱨᱟᱹ ᱧᱚᱜ ᱠᱷᱚᱡ ᱤᱧ ᱠᱩᱥᱤᱭᱟᱢ ᱠᱟᱱ ᱛᱟᱦᱮᱸᱫ, ᱵᱟᱹᱧ ᱞᱟᱹᱭ ᱫᱟᱲᱮᱭᱟᱢ ᱠᱟᱱ ᱛᱟᱦᱮᱸᱫ᱾ ᱦᱮᱸ? ᱠᱩᱥᱤᱭᱟᱹᱧᱟᱢ? ᱦᱳᱭ᱾ ᱤᱧ ᱫᱚ ᱵᱟᱹᱧ ᱠᱩᱥᱤᱭᱟᱢᱟ ᱟᱢ ᱫᱚ᱾ ᱪᱮᱫᱟᱜ? ᱪᱮᱫ ᱞᱮᱠᱟᱛᱮ? ᱟᱢᱟᱜ ᱥᱴᱮᱱᱰᱟᱨᱰ ᱪᱮᱫ ᱛᱟᱢ? ᱥᱴᱮᱱᱰᱟᱨᱰ ᱵᱟᱹᱱᱩᱜ ᱛᱤᱧᱟᱹ? ᱦᱳᱭ᱾ ᱟᱢ ᱥᱟᱞᱟᱜ ᱨᱚᱯᱚᱲ ᱵᱟᱠᱷᱨᱟ ᱥᱴᱮᱱᱰᱟᱨᱰ ᱵᱟᱹᱱᱩᱜ? ᱦᱳᱭ᱾ ᱦᱮᱸ? ᱦᱳᱭ᱾ ᱛᱷᱟᱨᱰ ᱠᱞᱟᱥ ᱦᱚᱲ ᱠᱟᱹᱱᱟᱹᱧ᱾ ᱦᱳᱭ ᱥᱮ᱾ ᱦᱳᱭ, ᱱᱚᱢᱵᱚᱨ ᱨᱮᱦᱚᱸ ᱤᱢᱟᱹᱧ ᱢᱮ ᱫᱮ᱾ ᱱᱚᱢᱵᱚᱨ ᱠᱚ ᱵᱟᱨ ᱤᱧ ᱠᱚᱫᱚ ᱵᱟᱹᱧ ᱮᱢᱚᱜᱼᱟ᱾ ᱵᱟᱢ ᱮᱢᱚᱜᱼᱟ? ᱵᱟᱝ ᱜᱮ᱾ ᱦᱮᱸ? ᱵᱟᱝᱟ᱾ ᱱᱚᱢᱵᱚᱨ ᱵᱟᱢ ᱮᱢᱚᱜᱼᱟ? ᱛᱚᱵᱮ ᱤᱧᱟᱹᱜ ᱨᱮᱦᱚᱸ ᱤᱫᱤ ᱠᱟᱜ ᱢᱮ᱾ ᱤᱧ ᱫᱚ ᱵᱟᱹᱧ ᱤᱫᱤ ᱛᱟᱢᱟ᱾ ᱱᱮ, ᱱᱚᱣᱟ ᱚᱞ ᱠᱟᱛᱮ ᱤᱧ ᱟᱹᱜᱩ ᱞᱮᱜᱼᱟ, ᱵᱩᱡᱷᱟᱹᱣ᱾ ᱟᱫᱚ ᱤᱫᱤ ᱠᱟᱜ ᱢᱮ, ᱵᱩᱡᱷᱟᱹᱣ᱾ ᱚᱞ ᱠᱟᱛᱮ ᱤᱧ ᱟᱹᱜᱩ ᱞᱮᱜᱼᱟ, ᱱᱚᱜᱼᱚᱭ ᱱᱚᱣᱟ ᱵᱮᱜᱽ ᱨᱮ, ᱱᱚᱜᱼᱚᱭ ᱱᱚᱰᱮᱧ ᱥᱟᱢᱵᱟᱣ ᱠᱟᱜ ᱠᱟᱱᱟ᱾ ᱫᱚᱨᱠᱟᱨᱚᱜᱼᱟ ᱡᱟᱦᱟᱸ ᱛᱤᱥ ᱦᱟᱸᱜ ᱯᱷᱳᱱᱟᱹᱧ ᱢᱮ, ᱵᱩᱡᱷᱟᱹᱣ᱾ ᱤᱧ ᱫᱚ ᱵᱟᱹᱧ ᱫᱚᱨᱠᱟᱨᱚᱜ ᱛᱟᱢᱟ ᱟᱢᱟᱜ ᱱᱚᱢᱵᱚᱨ ᱠᱚᱫᱚ, ᱟᱨ ᱵᱟᱹᱧ ᱯᱷᱳᱱ ᱵᱟᱲᱟ ᱟᱢᱟ᱾ ᱡᱩᱫᱤ ᱵᱟᱭ ᱪᱟᱱᱥ ᱡᱩᱫᱤ ᱫᱚᱨᱠᱟᱨᱚᱜ ᱠᱷᱟᱱ, ᱤᱧ ᱱᱤᱦᱟᱹᱛᱤᱧ ᱥᱮᱴᱮᱨᱚᱜᱼᱟ ᱟᱢ ᱴᱷᱮᱡ, ᱵᱩᱡᱷᱟᱹᱣ᱾ ᱦᱳᱭ, ᱴᱷᱤᱠ ᱜᱮᱭᱟ, ᱤᱧ ᱪᱟᱞᱟᱜ ᱠᱟᱱᱟ᱾ ᱦᱳᱭ, ᱛᱚᱵᱮ ᱢᱟ᱾ ᱮ ᱨᱚᱥᱢᱤ᱾ ᱪᱮᱫ ᱪᱤᱠᱟᱹᱭᱮᱱᱟ? ᱚᱠᱟᱛᱮᱢ ᱥᱮᱱᱚᱜ ᱠᱟᱱᱛᱮ? ᱤᱧ ᱫᱚ ᱦᱳᱥᱴᱮᱞ ᱤᱧ ᱨᱩᱣᱟᱹᱲ ᱠᱟᱱᱟ᱾ ᱦᱳᱥᱴᱮᱞ? ᱦᱳᱭ᱾ ᱟᱫᱚ ᱤᱱ ᱦᱤᱞᱳᱜᱟᱜ ᱠᱟᱛᱷᱟ ᱪᱮᱫ ᱦᱚᱸ ᱵᱟᱢ ᱞᱟᱹᱭ ᱞᱮᱜᱼᱟ, ᱟᱫᱚ ᱯᱷᱳᱱ ᱦᱚᱸ ᱵᱟᱢ ᱯᱷᱳᱱ ᱞᱮᱜᱼᱟ᱾ ᱫᱚᱨᱠᱟᱨ ᱵᱟᱹᱱᱩᱜ ᱠᱟᱱᱟ, ᱵᱟᱹᱧ ᱠᱩᱥᱤᱭᱟᱢ ᱠᱟᱱᱟ, ᱪᱮᱫ ᱠᱷᱟᱹᱛᱤᱨᱤᱧ ᱯᱷᱳᱱᱟᱢᱟ ᱞᱟᱹᱭ ᱢᱮ? ᱚᱱᱟ ᱠᱷᱟᱹᱛᱤᱨ ᱵᱟᱢ ᱯᱷᱳᱱ ᱞᱮᱜᱼᱟ? ᱦᱳᱭ᱾ ᱪᱮᱫ ᱠᱷᱟᱹᱛᱤᱨ ᱵᱟᱢ ᱠᱩᱥᱤᱭᱟᱹᱧ ᱠᱟᱱᱟ? ᱵᱟᱹᱧ ᱠᱩᱥᱤᱭᱟᱢ ᱠᱟᱱᱟ᱾ ᱦᱚᱞᱟ ᱜᱮ ᱧᱮᱞ ᱢᱮ, ᱜᱷᱟᱜᱽᱨᱟ, ᱫᱟᱜ ᱤᱫᱤ ᱠᱟᱛᱮᱢ ᱪᱟᱞᱟᱜ ᱠᱟᱱ ᱛᱟᱦᱮᱸᱫ ᱜᱷᱟᱜᱽᱨᱟ ᱨᱮ, ᱟᱢ ᱛᱩᱞ ᱫᱟᱲᱮᱭᱟᱜ ᱠᱟᱱ ᱛᱟᱦᱮᱸᱫ ᱜᱷᱟᱜᱽᱨᱟ, ᱤᱠᱲᱩᱢ ᱜᱚᱫ ᱮᱱᱟᱢ ᱚᱸᱰᱮ ᱜᱮ᱾ ᱤᱠᱲᱩᱢ ᱜᱚᱫ ᱱᱟᱹᱧ, ᱚᱱᱟ ᱠᱷᱟᱹᱛᱤᱨ ᱵᱟᱢ ᱠᱩᱥᱤᱭᱟᱹᱧ ᱠᱟᱱᱟ? ᱚᱱᱟ ᱠᱷᱟᱹᱛᱤᱨ ᱫᱚ ᱵᱟᱝ, ᱤᱧ ᱡᱟᱦᱟᱸ ᱛᱤᱥᱤᱧ ᱨᱩᱣᱟᱹᱜᱼᱟ, ᱟᱢᱟᱜ ᱫᱟᱜ ᱦᱚᱸ ᱵᱟᱢ ᱤᱫᱤ ᱫᱟᱲᱮᱭᱟᱜᱼᱟ᱾ ᱟᱨ ᱟᱹᱰᱤ ᱜᱟᱱ ᱢᱮᱱᱟᱜᱼᱟ᱾ Oh no! ᱤᱧ ᱞᱮᱴᱚᱜ ᱠᱟᱱᱟ, ᱪᱟᱞᱟᱜ ᱠᱟᱹᱱᱟᱹᱧ᱾ ᱦᱟᱯᱮ, ᱦᱟᱯᱮ, ᱦᱚᱞᱟᱱᱟᱜ ᱠᱟᱛᱷᱟ ᱫᱚ ᱦᱩᱭᱩᱜ ᱠᱟᱱᱟ, ᱤᱧ ᱟᱭᱳ ᱵᱟᱹᱱᱩᱜ ᱮᱭᱟ ᱚᱲᱟᱜ ᱨᱮ, ᱵᱩᱡᱷᱟᱹᱣ, ᱯᱮᱲᱟ ᱦᱤᱨᱤ ᱪᱟᱞᱟᱣ ᱟᱠᱟᱱᱟᱭ᱾ ᱚᱱᱟ ᱠᱷᱟᱹᱛᱤᱨ ᱟᱫᱚ ᱤᱧ ᱛᱤᱥ ᱦᱚᱸ ᱵᱟᱹᱧ ᱫᱤᱯᱤᱞ ᱵᱟᱲᱟ ᱟᱠᱟᱫᱼᱟ, ᱚᱱᱟ ᱠᱷᱟᱹᱛᱤᱨ ᱤᱧ ᱤᱠᱲᱩᱢ ᱜᱚᱫ ᱮᱱᱟ᱾ ᱟᱫᱚ ᱚᱱᱟ ᱤᱫᱤ ᱠᱟᱛᱮᱫ ᱟᱢᱮᱢ ᱨᱟᱹᱜᱤᱜ ᱠᱷᱟᱱ ᱠᱤ ᱜᱟᱱᱚᱜᱼᱟ? ᱚᱱᱟ ᱟᱢ ᱵᱤᱫᱟᱹᱞ ᱛᱮᱫᱚ ᱧᱮᱞ ᱦᱩᱭᱩᱜᱼᱟ᱾ ᱤᱧ ᱵᱤᱫᱟᱹᱞ ᱛᱮ ᱧᱮᱞ ᱦᱩᱭᱩᱜᱼᱟ᱾ ᱤᱧ ᱫᱚ ᱞᱮᱴᱚᱜ ᱠᱟᱹᱱᱟᱹᱧ, ᱪᱟᱞᱟᱜ ᱠᱟᱹᱱᱟᱹᱧ᱾ ᱦᱟᱯᱮ, ᱦᱮᱸ, ᱴᱷᱤᱠ ᱜᱮᱭᱟ, ᱜᱟᱹᱰᱤ ᱛᱤᱧ ᱤᱫᱤ ᱦᱚᱴᱚ ᱠᱟᱢᱟ᱾ ᱤᱧ ᱫᱚ ᱟᱢᱟᱜ ᱤᱫᱤ ᱦᱚᱸ ᱫᱚᱨᱠᱟᱨ ᱵᱟᱝ ᱛᱤᱧ, ᱟᱢᱟᱜ ᱥᱟᱦᱟᱡᱽᱡᱚ ᱫᱚᱨᱠᱟᱨ ᱵᱟᱝ ᱛᱤᱧ᱾ ᱦᱮᱞᱟ, ᱤᱧ ᱫᱩᱧ ᱪᱟᱞᱟᱜ ᱠᱟᱱᱟ᱾ ᱪᱷᱤ, ᱟᱨ ᱠᱟᱹᱴᱤᱡ ᱢᱟᱲᱟᱝ ᱨᱤᱧ ᱦᱮᱡ ᱞᱮᱱᱠᱷᱟᱱ ᱥᱮ ᱵᱚᱥ ᱤᱧ ᱧᱟᱢ ᱠᱮᱭᱟ ᱦᱩᱱᱟᱹᱝ᱾ ᱵᱚᱥ ᱤᱧ ᱯᱷᱮᱞ ᱦᱚᱪᱚ ᱠᱮᱜᱼᱟ᱾ ᱮᱠᱡᱟᱢ ᱪᱤᱠᱟᱹᱛᱤᱧ ᱮᱢᱟ ᱢᱟᱥᱮ? ᱪᱮᱫ ᱤᱧ ᱪᱤᱠᱟᱹᱭᱟ ᱱᱤᱛᱚᱜ? ᱦᱟᱯᱮ, ᱴᱟᱠᱞᱩᱧ ᱯᱷᱳᱱᱟᱭ ᱞᱮᱜᱮ᱾ ᱩᱱᱤ ᱡᱩᱫᱤ ᱥᱟᱹᱨᱤᱜᱮ ᱫᱩᱞᱟᱹᱲᱤᱧ ᱠᱟᱱᱟᱭ, ᱛᱚᱵᱮ ᱫᱚ ᱮᱠᱡᱟᱢ ᱮᱢᱮ ᱤᱫᱤᱧᱟ᱾ ᱢᱮᱱᱠᱷᱟᱱ ᱱᱚᱢᱵᱚᱨ ᱢᱟ ᱵᱟᱹᱱᱩᱜ ᱛᱟᱭᱟ, ᱪᱤᱠᱟᱹᱧ ᱯᱷᱳᱱᱟᱭᱟ? ᱳᱦᱳ, ᱦᱟᱱᱮ ᱮᱱ ᱦᱤᱞᱳᱜ ᱱᱚᱢᱵᱚᱨ ᱚᱞ ᱠᱟᱛᱮ ᱤᱧᱟᱹᱜ ᱵᱮᱜᱽ ᱨᱮ ᱥᱟᱢᱵᱟᱣ ᱞᱮᱫᱼᱟ ᱪᱮᱫ ᱪᱚᱝ, ᱦᱟᱯᱮᱧ ᱧᱮᱞ ᱞᱮᱜᱮ᱾ ᱭᱟ, ᱚᱠᱚᱭ ᱯᱷᱳᱱ ᱠᱮᱜᱼᱟᱭ ᱱᱚᱣᱟ ᱫᱚ? ᱦᱟᱯᱮ ᱥᱮᱧ ᱨᱤᱥᱤᱵᱷ ᱞᱮᱜᱮ᱾ ᱦᱮᱞᱳ, ᱚᱠᱚᱭ? ᱨᱚᱥᱢᱤ? ᱳ ᱨᱚᱥᱢᱤ, ᱤᱧ ᱵᱟᱹᱧ ᱵᱷᱟᱹᱵᱤ ᱞᱮᱜᱼᱟ ᱟᱢᱮᱢ ᱯᱷᱳᱱᱟ ᱢᱮᱱᱛᱮ᱾ ᱟᱹᱰᱤ ᱴᱟᱴᱠᱟ ᱜᱮᱢ ᱯᱷᱳᱱ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱥᱟᱹᱨᱤᱜᱮ ᱨᱚᱥᱢᱤ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱯᱩᱨᱟᱹ ᱢᱚᱱᱮ ᱠᱩᱥᱤ ᱩᱛᱟᱹᱨᱮᱱ ᱛᱤᱧᱟ᱾ ᱤᱧᱤᱧ ᱵᱷᱟᱹᱵᱤᱭᱮᱫ ᱛᱟᱦᱮᱸᱜᱼᱟ ᱤᱧᱟᱹᱜ ᱱᱚᱢᱵᱚᱨ ᱫᱚ ᱪᱮᱫ ᱦᱚᱸ ᱠᱟᱹᱢᱤ ᱨᱮ ᱵᱟᱝ ᱞᱟᱜᱟᱜᱼᱟ, ᱢᱮᱱᱠᱷᱟᱱ ᱟᱢᱮᱢ ᱯᱷᱳᱱ ᱠᱮᱜᱼᱟ, ᱚᱱᱟᱜᱮ ᱟᱹᱰᱤ ᱢᱟᱨᱟᱝ ᱠᱟᱛᱷᱟ᱾ ᱪᱮᱫ ᱠᱷᱟᱹᱛᱤᱨᱮᱢ ᱯᱷᱳᱱ ᱠᱮᱜᱼᱟ ᱢᱟᱥᱮ ᱞᱟᱹᱭ ᱢᱮ? ᱪᱮᱫ? ᱵᱚᱥᱮᱢ ᱯᱷᱮᱞ ᱮᱱᱟ? ᱳ, ᱤᱧ? ᱵᱟᱝᱟ, ᱵᱟᱝᱟ, ᱨᱚᱥᱢᱤ, ᱚᱱᱠᱟ ᱫᱚ ᱵᱟᱝᱟ, ᱤᱧᱟᱹᱜ ᱦᱚᱸ ᱠᱟᱹᱢᱤ ᱦᱮᱱᱟᱜᱼᱟ, ᱚᱱᱠᱟ ᱫᱚ, ᱤᱧ ᱫᱚ ᱟᱢ ᱞᱟᱹᱭ ᱥᱚᱸᱜᱮ ᱡᱤᱧ ᱪᱟᱞᱟᱣ ᱜᱚᱫᱚᱜᱼᱟ᱾ ᱧᱮᱞ ᱢᱮ ᱨᱚᱥᱢᱤ, ᱛᱮᱦᱮᱧ ᱟᱢ ᱚᱥᱩᱵᱤᱫᱷᱟ ᱨᱮᱢ ᱯᱟᱲᱟᱣᱮᱱᱟ, ᱚᱱᱟ ᱠᱷᱟᱹᱛᱤᱨᱮᱢ ᱦᱚᱦᱚᱣᱟᱫᱤᱧᱟ᱾ ᱡᱩᱫᱤ ᱵᱟᱢ ᱚᱥᱩᱵᱤᱫᱷᱟ ᱠᱚᱜᱼᱟ, ᱵᱟᱢ ᱦᱚᱦᱚ ᱠᱤᱧᱟ ᱥᱮ? ᱪᱮᱫ, ᱪᱮᱫ? ᱚᱨᱡᱮᱱᱴ ᱪᱟᱞᱟᱣ ᱛᱮ ᱦᱩᱭᱩᱜᱼᱟ? ᱧᱮᱞ ᱢᱮ ᱨᱚᱥᱢᱤ, ᱚᱨᱡᱮᱱᱴ ᱡᱩᱫᱤᱧ ᱥᱮᱱᱚᱜᱼᱟ, ᱤᱧᱟᱹᱜ ᱦᱚᱸ ᱠᱤᱪᱷᱤ ᱜᱟᱱ ᱠᱚᱱᱰᱤᱥᱚᱱ ᱢᱮᱱᱟᱜᱼᱟ᱾ ᱚᱱᱟ ᱠᱚᱱᱰᱤᱥᱚᱱ ᱫᱚ ᱦᱩᱭᱩᱜ ᱠᱟᱱᱟ, ᱤᱧ ᱢᱟ ᱟᱹᱰᱤ ᱡᱳᱨᱤᱧ ᱠᱩᱥᱤᱭᱟᱢ ᱠᱟᱱᱟ, ᱟᱢ ᱢᱟ ᱵᱟᱢ ᱠᱩᱥᱤᱭᱟᱹᱧ ᱠᱟᱱᱟ᱾ ᱡᱩᱫᱤ ᱤᱧᱮᱢ ᱠᱩᱥᱤᱭᱟᱹᱧᱟ, ᱤᱧᱮᱢ ᱫᱩᱞᱟᱹᱲᱤᱧᱟ, ᱛᱚᱵᱮ ᱫᱚ ᱱᱤᱛᱚᱜ ᱜᱤᱧ ᱥᱮᱱᱚᱜᱼᱟ ᱟᱨ ᱟᱢ ᱤᱫᱤ ᱠᱟᱛᱮᱫ ᱮᱠᱡᱟᱢ ᱦᱚᱞ ᱨᱤᱧ ᱥᱮᱴᱮᱨᱚᱜᱼᱟ᱾ ᱟᱨ ᱡᱩᱫᱤ ᱤᱧᱟᱹᱜ ᱠᱚᱱᱰᱤᱥᱚᱱ ᱨᱮ ᱵᱟᱢ ᱨᱮᱵᱮᱱᱟ, ᱵᱟᱢ ᱠᱩᱥᱤᱭᱟᱹᱧᱟ, ᱛᱚᱵᱮ ᱫᱚ ᱚᱠᱚᱭ ᱠᱚᱢ ᱠᱩᱥᱤᱭᱟᱠᱚ ᱠᱟᱱᱟ, ᱩᱱᱠᱩ ᱦᱚᱦᱚᱣᱟᱠᱚᱢ, ᱩᱱᱠᱩ ᱜᱮ ᱮᱠᱡᱟᱢ ᱦᱚᱞ ᱠᱚ ᱤᱫᱤ ᱢᱮᱭᱟ᱾ ᱦᱩᱭᱱᱟ? ᱨᱮᱵᱮᱱ ᱢᱮᱱᱟᱢᱟ ᱛᱚ? ᱟᱢ ᱥᱟᱹᱨᱤᱢ ᱞᱟᱹᱭᱮᱜᱼᱟ ᱛᱚ? ᱟᱪᱪᱷᱟ, ᱴᱷᱤᱠ ᱜᱮᱭᱟ, ᱛᱚᱵᱮ ᱱᱤᱛᱚᱜ ᱜᱤᱧ ᱥᱮᱴᱮᱨᱚᱜ ᱠᱟᱱᱟ᱾